ᱦᱟᱭ ᱯᱷᱨᱮᱱᱰᱥ, ᱤᱧ ᱫᱚ ᱢᱤᱫᱴᱟᱝ ᱦᱟᱲᱟᱢ ᱦᱚᱲ ᱠᱟᱹᱱᱟᱹᱧ᱾ ᱛᱮᱦᱮᱧᱚᱜ ᱤᱧ ᱪᱟᱞᱟᱣ ᱞᱮᱱᱟ ᱵᱟᱡᱟᱨ ᱥᱮᱱ ᱯᱮᱸᱭᱟᱡᱽ ᱠᱤᱨᱤᱧ᱾ ᱚᱱᱟ ᱯᱮᱸᱭᱟᱡᱽ ᱫᱚᱠᱟᱱ ᱨᱮ ᱪᱮᱫ ᱤᱧ ᱪᱤᱠᱟᱹᱭᱮᱱᱟ ᱡᱮ ᱱᱤᱛᱚᱜ ᱫᱷᱟᱹᱵᱤᱡ ᱵᱟᱹᱧ ᱴᱷᱤᱠᱟᱹ ᱫᱟᱲᱮᱭᱟᱜ ᱠᱟᱱᱟ᱾ ᱱᱚᱣᱟ ᱵᱷᱤᱰᱤᱭᱳ ᱧᱮᱞ ᱠᱟᱛᱮ ᱡᱩᱫᱤ ᱯᱮ ᱴᱷᱤᱠᱟᱹ ᱫᱟᱲᱮᱭᱟᱜ ᱠᱷᱟᱱ, ᱱᱚᱣᱟ ᱪᱮᱱᱮᱞ ᱞᱟᱭᱤᱠ, ᱥᱮᱭᱟᱨ ᱟᱨ ᱥᱟᱵᱥᱠᱨᱟᱭᱤᱵ ᱛᱟᱵᱚᱱ ᱯᱮ᱾ ᱫᱮᱞᱟ ᱛᱚᱵᱮ ᱛᱮᱦᱮᱧᱟᱜ ᱵᱷᱤᱰᱤᱭᱳ ᱵᱚᱱ ᱧᱮᱞ ᱞᱮᱜᱮ᱾ ᱮ ᱜᱚᱢ, ᱟᱸᱡᱚᱢᱮᱜᱼᱟ? ᱮᱱᱟᱝ ᱨᱮ ᱵᱟᱵᱟᱭ ᱪᱟᱞᱟᱣ ᱟᱠᱟᱱᱟᱭ ᱵᱟᱡᱟᱨ ᱥᱮᱱ ᱯᱮᱸᱭᱟᱡᱽ ᱠᱤᱨᱤᱧ᱾ ᱱᱤᱛᱚᱜ ᱫᱷᱟᱹᱵᱤᱡ ᱵᱟᱭ ᱨᱩᱣᱟᱹᱲ ᱟᱠᱟᱱᱟᱭ᱾ ᱪᱮᱫ ᱠᱚᱭ ᱪᱤᱠᱟᱹᱭᱮᱱᱟᱭ, ᱫᱩᱥᱮ ᱧᱮᱞ ᱟᱹᱜᱩᱭ ᱢᱮ ᱠᱟᱹᱴᱤᱡ᱾ ᱪᱮᱫ ᱮᱢ ᱞᱟᱹᱭ ᱠᱮᱜᱼᱟ? ᱮᱱᱟᱝ ᱨᱮ ᱵᱟᱵᱟ ᱵᱟᱡᱟᱨᱮ ᱪᱟᱞᱟᱣ ᱟᱠᱟᱱᱟᱭ, ᱱᱤᱛᱚᱜ ᱫᱷᱟᱹᱵᱤᱡ ᱵᱟᱭ ᱨᱩᱣᱟᱹᱲ ᱟᱠᱟᱱᱟᱭ? ᱛᱤᱱᱟᱹᱜ ᱯᱮᱸᱭᱟᱡᱽ ᱟᱹᱜᱩ ᱫᱚᱢ ᱞᱟᱹᱭ ᱠᱟᱣᱫᱮᱭᱟ? ᱱᱤᱛᱚᱜ ᱫᱷᱟᱹᱵᱤᱡ ᱵᱟᱭ ᱨᱩᱣᱟᱹᱲ ᱞᱮᱱ ᱫᱚᱭ? ᱱᱤᱛᱚᱜ ᱩᱛᱩ ᱵᱟᱠᱷᱨᱟ ᱵᱟᱝ ᱛᱟᱦᱮᱸ ᱠᱟᱱᱟ ᱛᱚ, ᱚᱱᱟᱛᱮ ᱵᱟᱡᱟᱨ ᱛᱤᱧ ᱵᱷᱮᱡᱟ ᱠᱮᱫᱮᱭᱟ᱾ ᱯᱩᱭᱥᱟᱹ ᱢᱟ 50 ᱴᱟᱠᱟᱧ ᱮᱢ ᱠᱟᱣᱫᱮᱭᱟ, ᱟᱫᱚ ᱛᱤᱱᱟᱹᱜ ᱮ ᱟᱹᱜᱩᱭᱮᱜᱼᱟᱭ ᱟᱡ ᱮ ᱵᱟᱲᱟᱭᱟ᱾ ᱦᱟᱯᱮ ᱛᱚᱵᱮ, ᱤᱧ ᱜᱤᱧ ᱪᱟᱞᱟᱣ ᱞᱮᱱ ᱜᱮ, ᱚᱠᱟᱨᱮ ᱛᱟᱦᱮᱸᱭᱮᱱᱟᱹᱧ ᱧᱮᱞ ᱧᱚᱜ ᱟᱹᱜᱩᱭᱮᱭᱟ᱾ ᱩᱱ ᱢᱟᱨᱟᱝ ᱵᱟᱡᱟᱨ ᱨᱮ ᱱᱩᱭ ᱦᱟᱲᱟᱢ ᱦᱚᱸ ᱚᱠᱟᱨᱮᱢ ᱯᱟᱱᱛᱮᱭᱮᱭᱟ? ᱛᱤᱱᱟᱹᱜ ᱫᱷᱟᱣᱤᱧ ᱢᱟᱱᱟ ᱠᱟᱫᱮᱭᱟ ᱤᱧ ᱵᱟᱵᱟ ᱡᱮ ᱵᱟᱡᱟᱨ ᱛᱮ ᱟᱞᱚᱢ ᱦᱤᱡᱩᱜᱼᱟ, ᱟᱢ ᱫᱚᱢ ᱦᱟᱲᱟᱢ ᱪᱟᱵᱟᱭᱮᱱᱟ, ᱮᱱᱛᱮ ᱨᱮᱦᱚᱸ ᱤᱧᱟᱹᱜ ᱠᱟᱛᱷᱟ ᱜᱮ ᱵᱟᱭ ᱟᱸᱡᱚᱢ᱾ ᱟᱨᱮ, ᱚᱱᱟ ᱫᱚᱠᱟᱱ ᱢᱟᱲᱟᱝ ᱨᱮᱫᱚ ᱚᱠᱚᱭᱮ ᱜᱩᱲᱫᱟᱹᱣ ᱟᱠᱟᱱᱟᱭ? ᱤᱧ ᱵᱟᱵᱟ ᱞᱮᱠᱟᱭ ᱧᱮᱞᱚᱜ ᱠᱟᱱᱟᱭ᱾ ᱦᱟᱯᱮ ᱥᱮ, ᱥᱩᱨᱤᱧ ᱪᱟᱞᱟᱣ ᱞᱮᱱ ᱜᱮ᱾ ᱫᱚᱠᱟᱱ ᱜᱚᱢᱠᱮ, ᱟᱹᱵᱤᱱᱟᱜ ᱫᱚᱠᱟᱱ ᱢᱟᱲᱟᱝ ᱨᱮ ᱡᱟᱦᱟᱸᱭ ᱦᱟᱲᱟᱢᱮ ᱜᱩᱲᱫᱟᱹᱣ ᱟᱠᱟᱱᱟᱭ, ᱩᱱᱤ ᱢᱟ ᱤᱧ ᱵᱟᱵᱟ ᱠᱟᱱᱟᱭ᱾ ᱪᱤᱠᱟᱹᱛᱮ ᱜᱩᱲᱫᱟᱹᱣ ᱮᱱᱟᱭ ᱫᱚᱠᱟᱱ ᱜᱚᱢᱠᱮ? ᱪᱤᱠᱟᱹᱛᱮ ᱜᱩᱲᱫᱟᱹᱣ ᱮᱱᱟᱭ? ᱟᱹᱵᱤᱱ ᱟᱸᱡᱚᱢ ᱥᱟᱱᱟᱭᱮᱫ ᱵᱤᱱᱟ ᱩᱱᱤ ᱦᱟᱲᱟᱢ ᱪᱤᱠᱟᱹᱛᱮ ᱜᱩᱲᱫᱟᱹᱣ ᱮᱱᱟᱭ? ᱛᱚᱵᱮ ᱯᱷᱞᱟᱥᱵᱮᱠ ᱛᱮ ᱪᱟᱞᱟᱣ ᱦᱩᱭ ᱟᱹᱵᱤᱱᱟ᱾ ᱟᱪᱪᱷᱟ ᱫᱚᱠᱟᱱ ᱜᱚᱢᱠᱮ, ᱯᱮᱸᱭᱟᱡᱽ 1 ᱠᱤᱞᱳ ᱞᱤᱧ ᱦᱟᱛᱟᱣᱟ ᱦᱩᱱᱟᱹᱝ, ᱴᱩᱯᱞᱟᱹᱜ ᱠᱟᱹᱴᱤᱡ ᱵᱤᱱ ᱮᱢᱟᱞᱤᱧᱟ, ᱵᱟᱪᱷᱟᱣ ᱧᱚᱜᱟᱞᱤᱧ᱾ ᱠᱷᱟᱹᱞᱤ ᱯᱮᱸᱭᱟᱡᱽ ᱥᱩᱢᱩᱝ ᱵᱤᱱ ᱦᱟᱛᱟᱣᱟ ᱥᱮ ᱟᱨᱦᱚᱸ ᱪᱮᱫ ᱠᱚᱵᱤᱱ ᱦᱟᱛᱟᱣᱟ? ᱵᱟᱝᱟ, ᱟᱫᱚ ᱪᱮᱫ ᱦᱚᱸ ᱵᱟᱹᱞᱤᱧ ᱦᱟᱛᱟᱣᱟ, ᱠᱷᱟᱹᱞᱤ ᱯᱮᱸᱭᱟᱡᱽ ᱥᱩᱢᱩᱝ ᱜᱮᱞᱤᱧ ᱦᱟᱛᱟᱣᱟ᱾ ᱴᱷᱤᱠ ᱜᱮᱭᱟ ᱛᱚᱵᱮ, ᱴᱩᱯᱞᱟᱹᱜ ᱚᱱᱟ ᱯᱮᱸᱭᱟᱡᱽ ᱵᱩᱨᱟᱹ ᱴᱷᱮᱱ ᱜᱮ ᱦᱮᱱᱟᱜᱼᱟ, ᱵᱟᱪᱷᱟᱣ ᱵᱤᱱ᱾ ᱮᱭᱟ, 1 ᱠᱤᱞᱳᱧ ᱤᱫᱤᱭᱟ ᱥᱮ 2 ᱠᱤᱞᱳ? ᱟᱹᱰᱤ ᱵᱮᱥ ᱯᱮᱸᱭᱟᱡᱽ ᱫᱚ, ᱦᱟᱯᱮ 2 ᱠᱤᱞᱳ ᱜᱟᱱᱤᱧ ᱤᱫᱤ ᱞᱮᱜᱮ᱾ ᱫᱚᱠᱟᱱ ᱜᱚᱢᱠᱮ, ᱛᱤᱱᱟᱹᱜ ᱦᱩᱭᱮᱱ ᱛᱟᱹᱞᱤᱧᱟ 2 ᱠᱤᱞᱳ ᱯᱮᱸᱭᱟᱡᱽ ᱨᱮ? ᱢᱟᱥᱮ ᱞᱟᱹᱭ ᱵᱤᱱ᱾ 2 ᱠᱤᱞᱳ ᱯᱮᱸᱭᱟᱡᱽ ᱨᱮ ᱟᱹᱵᱤᱱᱟᱜ 300 ᱴᱟᱠᱟ ᱦᱩᱭ ᱟᱠᱟᱱᱟ᱾ ᱪᱮᱫ? 300 ᱴᱟᱠᱟ? ᱯᱮᱸᱭᱟᱡᱽ ᱠᱤᱞᱳ ᱫᱚ ᱛᱤᱱᱟᱹᱜ ᱠᱟᱛᱮ ᱛᱮ? ᱯᱮᱸᱭᱟᱡᱽ ᱠᱤᱞᱳ ᱦᱚᱞᱟ ᱠᱷᱚᱱ 150 ᱴᱟᱠᱟ ᱠᱟᱛᱮ ᱦᱩᱭ ᱟᱠᱟᱱᱟ᱾ ᱟᱭᱳ, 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 ᱵᱚᱦᱚᱜ ᱠᱚ ᱚᱠᱟ ᱞᱮᱠᱟ ᱪᱚᱝ ᱤᱧ ᱵᱩᱡᱷᱟᱹᱣᱮᱜᱼᱟ᱾ ᱯᱮᱸᱭᱟᱡᱽ ᱠᱤᱞᱳ ᱟᱸᱡᱚᱢ ᱛᱮ ᱵᱚᱦᱚᱜ ᱠᱚ ᱟᱹᱪᱩᱨᱚᱜ ᱠᱟᱱ ᱛᱤᱧᱟᱹ᱾ ᱟᱨᱮ, ᱟᱨᱮ, ᱮᱭ ᱦᱟᱲᱟᱢ, ᱮᱭᱟᱢ ᱜᱩᱲᱫᱟᱹᱣᱮᱱ ᱫᱚ, ᱯᱮᱸᱭᱟᱡᱽ ᱠᱤᱞᱳ ᱟᱸᱡᱚᱢ ᱛᱮᱢ ᱜᱚᱡ ᱱᱟᱯᱚᱲᱮᱱᱟ ᱥᱮ ᱪᱮᱫ? ᱱᱤᱱᱟᱹᱜ ᱠᱟᱛᱷᱟ ᱜᱮᱞᱤᱧ ᱢᱮᱱ ᱠᱟᱣᱫᱮᱭᱟ, ᱯᱮᱸᱭᱟᱡᱽ ᱠᱤᱞᱳ ᱟᱸᱡᱚᱢ ᱛᱮᱜᱮ ᱱᱩᱭ ᱦᱟᱲᱟᱢ ᱫᱚᱭ ᱜᱩᱲᱫᱟᱹᱣᱮᱱᱟᱭ᱾ ᱱᱩᱠᱩ ᱦᱟᱲᱟᱢ ᱦᱚᱸ ᱪᱮᱫ ᱮᱢ ᱢᱮᱛᱟ ᱠᱚᱣᱟ, ᱥᱟᱲᱟ ᱵᱟᱡᱟᱨ ᱨᱮᱱᱟᱜ ᱫᱟᱢ ᱵᱟᱠᱚ ᱵᱟᱲᱟᱭᱟ ᱟᱨ ᱦᱟᱱᱟ ᱱᱟᱣᱟ ᱠᱤᱨᱤᱧ ᱵᱟᱡᱟᱨ ᱛᱮᱠᱚ ᱦᱤᱡᱩᱜᱼᱟ᱾ ᱮ ᱵᱟ, ᱵᱟ, ᱱᱚᱸᱰᱮ ᱫᱚ ᱪᱮᱫᱟᱜ ᱮᱢ ᱜᱩᱲᱫᱟᱹᱣ ᱟᱠᱟᱱᱟ? ᱵᱮᱨᱮᱫ ᱢᱮ, ᱵᱮᱨᱮᱫ ᱢᱮ ᱵᱟ, ᱵᱮᱨᱮᱫ ᱢᱮ, ᱚᱲᱟᱜ ᱞᱟᱝ ᱪᱟᱞᱟᱜᱼᱟ᱾ ᱵᱟᱵᱟ, ᱪᱮᱫᱟᱜ ᱮᱢ ᱜᱩᱲᱫᱟᱹᱣ ᱞᱮᱱᱟ ᱱᱚᱣᱟ ᱫᱚᱠᱟᱱ ᱢᱟᱲᱟᱝ ᱨᱮᱫᱚ? ᱮᱭᱟ ᱵᱮᱴᱟ, ᱪᱮᱫ ᱤᱧ ᱞᱟᱹᱭᱟᱢᱟ, ᱯᱮᱸᱭᱟᱡᱽ ᱠᱤᱞᱳ ᱟᱸᱡᱚᱢ ᱛᱮ ᱵᱚᱦᱚᱜ ᱠᱚ ᱟᱹᱪᱩᱨᱮᱱ ᱛᱤᱧᱟ᱾ ᱩᱱᱫᱤᱱ ᱢᱟ 10-12 ᱴᱟᱠᱟ ᱛᱟᱦᱮᱸ ᱠᱟᱱᱟ ᱯᱮᱸᱭᱟᱡᱽ ᱠᱤᱞᱳ, ᱛᱮᱦᱮᱧ ᱢᱟᱧ ᱟᱸᱡᱚᱢ ᱠᱮᱜᱼᱟ 150 ᱴᱟᱠᱟ᱾ ᱵᱟᱵᱟ, ᱟᱢ ᱫᱚ ᱛᱤᱥ ᱫᱤᱱ ᱨᱮ ᱯᱮᱸᱭᱟᱡᱽ ᱫᱚᱢ ᱠᱤᱨᱤᱧ ᱞᱮᱜᱼᱟ? ᱩᱱ ᱡᱚᱠᱷᱟᱜ ᱫᱚ 10-12 ᱴᱟᱠᱟ ᱛᱟᱦᱮᱸ ᱠᱟᱱᱟ, ᱛᱮᱦᱮᱧ ᱜᱟᱯᱟ ᱫᱚ ᱰᱷᱮᱨ ᱟᱠᱟᱱᱟ, 150 ᱴᱟᱠᱟ ᱯᱮᱸᱭᱟᱡᱽ ᱠᱤᱞᱳ ᱥᱮᱴᱮᱨᱮᱱᱟ᱾ ᱚᱱᱟᱛᱮ ᱟᱢ ᱫᱚ ᱵᱟᱢ ᱵᱟᱰᱟᱭᱟ, ᱚᱱᱟᱛᱮ ᱟᱸᱡᱚᱢ ᱛᱮ ᱵᱚᱦᱚᱜ ᱠᱚ ᱟᱹᱪᱩᱨᱮᱱ ᱛᱟᱢᱟ᱾ ᱤᱧ ᱡᱩᱫᱤ ᱵᱟᱹᱧ ᱦᱮᱡ ᱠᱚᱜᱼᱟ ᱛᱮᱦᱮᱧ, ᱛᱚᱵᱮ ᱟᱢ ᱫᱚ ᱯᱟᱞᱮ ᱱᱚᱰᱮ ᱜᱮᱢ ᱜᱚᱡ ᱱᱟᱯᱚᱲ ᱠᱚᱜᱼᱟ᱾ ᱪᱚᱞᱚ, ᱪᱚᱞᱚ, ᱞᱚᱜᱚᱱ ᱚᱲᱟᱜ ᱛᱮ᱾ ᱮᱱᱟᱝ ᱨᱮᱢ ᱦᱮᱡ ᱟᱠᱟᱱᱟ, ᱱᱤᱛᱚᱜ ᱫᱷᱟᱹᱵᱤᱡ ᱨᱩᱣᱟᱹᱲ ᱜᱮ ᱵᱟᱢ ᱨᱩᱣᱟᱹᱲ ᱟᱠᱟᱱᱟ᱾ ᱦᱳᱭ ᱭᱟ ᱵᱮᱴᱟ, ᱪᱚᱞᱚ ᱛᱚᱵᱮ ᱚᱲᱟᱜ ᱛᱮᱞᱟᱝ ᱥᱮᱱᱚᱜᱼᱟ᱾ ᱟᱨ ᱟᱯᱮ ᱥᱟᱱᱟᱢ ᱠᱚᱧ ᱢᱮᱛᱟ ᱯᱮ ᱠᱟᱱᱟ, ᱛᱮᱦᱮᱧ ᱜᱟᱯᱟ ᱵᱟᱡᱟᱨ ᱨᱮ ᱯᱮᱸᱭᱟᱡᱽ ᱠᱤᱞᱳ ᱰᱷᱮᱨ ᱟᱠᱟᱱᱟ, ᱚᱱᱟᱛᱮ ᱦᱟᱲᱟᱢ ᱦᱚᱲ ᱠᱚ ᱯᱮᱸᱭᱟᱡᱽ ᱠᱤᱨᱤᱧ ᱟᱞᱚᱯᱮ ᱵᱷᱮᱡᱟ ᱠᱚᱣᱟ᱾ ᱡᱩᱫᱤ ᱠᱚ ᱪᱟᱞᱟᱜᱼᱟ, ᱤᱧ ᱵᱟᱵᱟ ᱞᱮᱠᱟ ᱯᱮᱸᱭᱟᱡᱽ ᱠᱤᱞᱳ ᱟᱸᱡᱚᱢ ᱛᱮ ᱚᱸᱰᱮ ᱜᱮᱠᱚ ᱥᱮᱱᱥᱞᱮᱥ ᱩᱛᱟᱹᱨᱚᱜᱼᱟ᱾